ᱡᱚᱦᱟᱨ ᱜᱟᱛᱮ ᱠᱚ, ᱡᱟᱦᱟᱸᱭ ᱡᱮᱱᱟᱨᱮᱥᱚᱱ ᱵᱟᱨᱮ ᱛᱮᱠᱚ ᱞᱟᱹᱭ ᱦᱚᱪᱚᱭᱮᱫ ᱛᱟᱦᱮᱱᱟ, ᱡᱟᱦᱟᱸ ᱫᱚ ᱪᱮᱫ ᱦᱚᱸ ᱵᱟᱝ ᱠᱚ ᱪᱮᱠᱟ ᱫᱟᱲᱮᱭᱟᱜᱼᱟ, ᱱᱟᱞᱟᱭᱮᱠ, ᱟᱹᱣᱲᱤᱭᱟᱜ ᱜᱮᱭᱟ ᱠᱚ, ᱟᱠᱚᱣᱟᱜ ᱡᱤᱵᱚᱱ ᱟᱨ ᱞᱟᱭᱤᱯᱷ ᱨᱮ ᱪᱮᱫ ᱦᱚᱸ ᱵᱟᱠᱚ ᱪᱮᱠᱟ ᱫᱟᱲᱮᱭᱟᱜᱼᱟ, ᱩᱱᱠᱩ ᱡᱮᱱᱟᱨᱮᱥᱚᱱ ᱡᱮᱱ ᱡᱤ, ᱱᱮᱯᱟᱞ ᱨᱮᱱ ᱥᱚᱨᱠᱟᱨ ᱯᱨᱚᱫᱷᱟᱱ ᱢᱚᱱᱛᱨᱤ ᱠᱮ ᱯᱤ ᱥᱚᱨᱢᱟ ᱳᱞᱤ ᱥᱚᱨᱠᱟᱨ ᱠᱷᱚᱱ ᱩᱱᱤ ᱠᱚ ᱥᱤᱴ ᱠᱷᱚᱱ ᱠᱚ ᱧᱩᱨᱦᱟᱹ ᱠᱮᱫᱮᱭᱟ᱾ ᱩᱱᱤ ᱤᱥᱛᱤᱯᱷᱟ ᱮᱢ ᱞᱟᱹᱜᱤᱫ ᱠᱚ ᱢᱚᱡᱽᱵᱩᱨ ᱠᱮᱫᱮᱭᱟ᱾ ᱞᱟᱦᱟ ᱱᱤᱭᱟᱹ ᱵᱚᱱ ᱵᱟᱲᱟᱭᱟ, ᱡᱮᱱ ᱡᱤ ᱫᱚ ᱪᱮᱫ ᱠᱟᱱᱟ ᱟᱨ ᱚᱠᱚᱭ ᱠᱟᱱᱟ ᱠᱚ᱾ ᱱᱮᱯᱟᱞ ᱨᱮ ᱦᱩᱭᱩᱜ ᱠᱟᱱᱟ, ᱡᱩᱞᱩᱜ ᱠᱟᱱᱟ ᱥᱮᱸᱜᱮᱞ ᱫᱟᱹᱣ ᱫᱟᱹᱣ᱾ ᱥᱳᱥᱟᱞ ᱢᱤᱰᱤᱭᱟ ᱯᱞᱮᱴᱯᱷᱚᱨᱢ, ᱟᱭᱢᱟ ᱱᱚᱝᱠᱟᱱ social media online platform ᱵᱮᱱᱰ ᱮᱱ ᱠᱷᱟᱹᱛᱤᱨ ᱛᱮ᱾ ᱟᱨᱦᱚᱸ ᱥᱩᱫᱷᱩ ᱚᱱᱟ ᱢᱚᱛᱚᱡ ᱫᱚ ᱵᱟᱝ, ᱟᱭᱢᱟ ᱰᱷᱮᱨ ᱠᱟᱨᱚᱱ ᱦᱮᱱᱟᱜᱼᱟ᱾ ᱛᱚ ᱞᱟᱦᱟ ᱵᱚᱱ ᱵᱟᱲᱟᱭ ᱠᱟᱜ ᱞᱮᱜᱮ ᱱᱤᱭᱟᱹ ᱡᱮᱱ ᱡᱤ ᱪᱮᱫ ᱠᱟᱱᱟ ᱟᱨ ᱡᱮᱱ ᱡᱤ ᱫᱚ ᱚᱠᱚᱭ ᱠᱚ ᱢᱮᱛᱟ ᱠᱚ ᱠᱟᱱᱟ᱾ ᱡᱮᱱ ᱡᱤ ᱫᱚ 1997 ᱠᱷᱚᱱ 2012 ᱫᱷᱟᱹᱨᱤᱡ ᱚᱠᱚᱭ ᱡᱚᱱᱚᱢ ᱞᱮᱱᱟ, ᱩᱱᱠᱩ ᱫᱚ, ᱚᱱᱟ ᱛᱟᱞᱟᱨᱮ ᱡᱟᱦᱟᱸᱭ ᱠᱚ ᱡᱚᱱᱚᱢ ᱟᱠᱟᱱᱟ, ᱩᱱᱠᱩ ᱫᱚᱠᱚ ᱢᱮᱛᱟ ᱠᱚᱣᱟ ᱡᱮᱱ ᱡᱤ ᱠᱚ ᱢᱮᱛᱟ ᱠᱚ ᱠᱟᱱᱟ᱾ ᱢᱮᱱᱫᱚ ᱤᱧ ᱦᱚᱸ ᱠᱟᱹᱱᱟᱹᱧ ᱡᱮᱱ ᱡᱤ, ᱡᱟᱦᱟᱸᱭ ᱠᱤ ᱠᱷᱚᱱ 2012 ᱫᱷᱟᱹᱨᱤᱡ ᱠᱚ ᱛᱟᱞᱟ ᱨᱮᱠᱚ ᱡᱚᱱᱚᱢ ᱟᱠᱟᱱᱟ, ᱩᱱᱠᱩ ᱫᱚᱠᱚ ᱢᱮᱛᱟ ᱠᱚ ᱠᱟᱱᱟ ᱡᱮᱱ ᱡᱤ᱾ ᱩᱱᱠᱩ ᱡᱮᱱ ᱡᱤ ᱜᱮ ᱥᱚᱨᱠᱟᱨ, ᱱᱮᱯᱟᱞ ᱨᱮᱱ ᱯᱨᱚᱫᱷᱟᱱ ᱢᱚᱱᱛᱨᱤ, ᱯᱨᱟᱭᱤᱢ ᱢᱤᱱᱤᱥᱴᱟᱨ ᱠᱮ ᱯᱤ ᱥᱚᱨᱢᱟ ᱳᱞᱤ ᱤᱥᱛᱤᱯᱷᱟ ᱮᱢ ᱞᱟᱹᱜᱤᱫ ᱠᱚ ᱢᱚᱡᱽᱵᱩᱨ ᱠᱮᱫᱮᱭᱟ᱾ ᱚᱲᱟᱜ ᱫᱚ ᱱᱮᱯᱟᱞ ᱠᱷᱚᱱ ᱟᱹᱰᱤ ᱥᱩᱨ ᱜᱮᱭᱟ, ᱢᱮᱱᱫᱚ ᱵᱚᱰᱟᱨ ᱨᱮᱜᱮ ᱦᱮᱱᱟᱜᱼᱟ᱾ ᱟᱨ ᱚᱱᱛᱮ ᱡᱟᱦᱟᱸ ᱢᱟᱴᱷ ᱥᱮᱫ ᱪᱟᱞᱟᱣ ᱠᱟᱛᱮ ᱱᱚᱝᱠᱟ ᱱᱮᱯᱟᱞ ᱥᱮᱫ ᱧᱮᱞ ᱧᱟᱢᱚᱜ ᱠᱟᱱ ᱛᱟᱦᱮᱱᱟ, ᱱᱮᱯᱟᱞ ᱦᱟᱱᱟ ᱟᱲᱮ ᱨᱮ ᱡᱟᱦᱟᱸ ᱫᱚ ᱫᱷᱩᱦᱟᱹᱜ ᱠᱟᱱ ᱛᱟᱦᱮᱱᱟ ᱟᱹᱰᱤ ᱨᱟᱸᱜᱟᱣ ᱜᱮ᱾ ᱚᱱᱟ ᱜᱩᱱᱟᱹᱱ ᱛᱮᱜᱮ ᱵᱟᱝ ᱵᱩᱡᱷᱟᱹᱜ ᱠᱟᱱ ᱛᱟᱦᱮᱱᱟ ᱡᱮ ᱫᱷᱩᱦᱟᱹ ᱫᱚ ᱪᱮᱫ ᱨᱮᱱᱟᱜ ᱠᱟᱱᱟ᱾ ᱛᱚ ᱱᱚᱝᱠᱟᱱ ᱛᱟᱢᱟᱢ ᱤᱭᱩᱴᱩᱵᱽ ᱪᱮᱱᱮᱞ, ᱥᱳᱥᱟᱞ ᱢᱤᱰᱤᱭᱟ ᱠᱷᱚᱱ ᱵᱟᱲᱟᱭ ᱧᱟᱢᱚᱜ ᱠᱟᱱᱟ ᱡᱮ ᱚᱸᱰᱮ ᱫᱚ ᱥᱮᱸᱜᱮᱞ ᱡᱩᱞᱩᱜ ᱠᱟᱱᱟ᱾ ᱛᱚ ᱥᱟᱨᱪ ᱠᱟᱛᱮ ᱧᱮᱞ ᱦᱩᱭᱱᱟ, ᱨᱤᱥᱟᱨᱪ ᱠᱟᱛᱮ ᱵᱟᱲᱟᱭ ᱦᱩᱭᱱᱟ, ᱛᱚ ᱚᱸᱰᱮ ᱫᱚ ᱯᱨᱚᱴᱮᱥᱴ, ᱥᱮᱸᱜᱮᱞ ᱡᱩᱞᱩᱜ ᱠᱟᱱᱟ ᱯᱟᱨᱞᱟᱢᱮᱱᱴ ᱠᱚᱨᱮ, ᱟᱨ ᱟᱭᱢᱟ ᱚᱱᱠᱟᱱ ᱚᱲᱟᱜ ᱨᱮ ᱜᱟᱹᱰᱤ ᱠᱚ ᱡᱮᱨᱮᱫᱚᱜ ᱠᱟᱱᱟ᱾ ᱛᱚ ᱯᱨᱚᱴᱮᱥᱴ ᱱᱤᱱᱟᱹᱜ ᱫᱷᱟᱹᱨᱤᱡ ᱪᱟᱞᱟᱣ ᱮᱱᱟ, ᱡᱟᱦᱟᱸ ᱫᱚ ᱠᱮ ᱯᱤ ᱥᱚᱨᱢᱟ ᱳᱞᱤ ᱯᱨᱟᱭᱤᱢ ᱢᱤᱱᱤᱥᱴᱟᱨᱟᱜ ᱚᱲᱟᱜ ᱠᱚᱠᱚ ᱡᱮᱨᱮᱫ ᱞᱮᱫᱟ᱾ ᱚᱱᱟ ᱚᱲᱟᱜ ᱨᱮ ᱟᱡ ᱨᱮᱱ ᱚᱲᱟᱜ ᱦᱚᱲ, ᱣᱟᱭᱤᱯᱷ ᱮ ᱵᱚᱸᱜᱟ ᱛᱟᱞᱟᱭᱮᱱᱟ᱾ ᱟᱨ ᱯᱨᱚᱴᱮᱥᱴ ᱨᱮᱱᱟᱜ ᱠᱟᱨᱚᱱ ᱫᱚ ᱟᱨᱦᱚᱸ ᱱᱚᱣᱟ ᱜᱮ, ᱡᱟᱦᱟᱸ ᱫᱚ ᱟᱠᱚ ᱴᱮᱠᱥ ᱠᱚ ᱮᱢ ᱮᱫᱟ, ᱚᱱᱟ ᱴᱮᱠᱥ ᱛᱮ ᱟᱡ ᱨᱮᱱ ᱦᱚᱯᱚᱱ ᱡᱟᱦᱟᱸ ᱦᱮᱱᱟᱭ, ᱩᱱᱤ ᱠᱟᱹᱨᱩᱲ ᱠᱟᱹᱨᱩᱲ ᱨᱮᱱᱟᱜ ᱜᱟᱹᱰᱤ ᱛᱮᱭ ᱫᱟᱬᱟᱱ ᱠᱟᱱᱟ ᱟᱨ ᱞᱟᱹᱴᱩ ᱞᱟᱹᱴᱩ ᱦᱳᱴᱮᱞ ᱨᱮᱭ ᱛᱟᱦᱮᱱ ᱠᱟᱱᱟ ᱟᱨ ᱡᱚᱢ ᱧᱩᱭᱮᱫᱟ, ᱡᱟᱦᱟᱸ ᱩᱱᱠᱩ ᱴᱮᱠᱥ ᱠᱚ ᱮᱢ ᱮᱫᱟ ᱚᱱᱟ ᱯᱚᱭᱥᱟ ᱛᱮ, ᱱᱚᱣᱟ ᱠᱚ ᱢᱮᱱ ᱦᱚᱪᱚᱭᱮᱫᱟ᱾ ᱟᱨ ᱥᱳᱥᱟᱞ ᱢᱤᱰᱤᱭᱟ, ᱚᱱᱞᱟᱭᱤᱱ ᱯᱞᱮᱴᱯᱷᱚᱨᱢ, ᱮᱢᱟᱱ ᱛᱮᱱᱟᱜ ᱟᱭᱢᱟ ᱰᱷᱮᱨ platform, Instagram, Facebook, YouTube, Snapchat, ᱱᱚᱣᱟ ᱠᱚ ᱮᱢᱟᱱ ᱛᱮᱱᱟᱜ ᱟᱹᱰᱤ ᱟᱭᱢᱟ ᱰᱷᱮᱨ 26ᱴᱤ ᱚᱱᱞᱟᱭᱤᱱ ᱯᱞᱮᱴᱯᱷᱚᱨᱢ ᱮᱯ ᱮ ᱵᱚᱱᱫᱚ ᱠᱮᱫᱟ᱾ ᱪᱮᱫᱟᱜ ᱥᱮ ᱚᱱᱟ ᱫᱤᱥᱚᱢ ᱨᱮᱱ ᱯᱟᱵᱽᱞᱤᱠ ᱚᱱᱟ ᱠᱚᱨᱮ ᱠᱷᱚᱱ ᱯᱚᱭᱥᱟ ᱠᱚ ᱤᱱᱠᱟᱢᱮᱫ ᱛᱟᱦᱮᱱᱟ, social media, YouTube, Facebook, Instagram ᱠᱷᱚᱱ, ᱟᱨ ᱵᱷᱤᱰᱤᱭᱳ ᱵᱮᱱᱟᱣ ᱛᱮ ᱞᱟᱠᱷ ᱞᱟᱠᱷ ᱠᱟᱨᱳᱲ ᱠᱟᱨᱳᱲ ᱴᱟᱠᱟ ᱠᱚ ᱤᱱᱠᱟᱢᱮᱫ ᱛᱟᱦᱮᱱᱟ, ᱚᱱᱟ ᱠᱷᱚᱱ ᱯᱚᱭᱥᱟ ᱠᱚ ᱠᱟᱢᱟᱣᱮᱫ ᱛᱟᱦᱮᱱᱟ᱾ ᱟᱨ ᱚᱱᱟ ᱩᱱᱤ ᱵᱮᱱᱰ ᱠᱮᱫᱟ, ᱡᱟᱦᱟᱸ ᱫᱚ ᱪᱮᱫᱟᱜ ᱥᱮ ᱵᱮᱱᱰ ᱨᱮᱱᱟᱜ ᱠᱟᱨᱚᱱ ᱫᱚ ᱱᱚᱣᱟ ᱜᱮ, ᱡᱟᱦᱟᱸ ᱟᱡ ᱴᱮᱠᱥ ᱧᱟᱢ ᱫᱚᱨᱠᱟᱨ, ᱚᱱᱟ ᱩᱱᱤ ᱵᱟᱭ ᱧᱟᱢ ᱮᱫᱟ ᱚᱱᱟ ᱠᱷᱚᱱ᱾ ᱡᱟᱦᱟᱸ ᱫᱚ ᱟᱠᱚ ᱴᱟᱠᱟ ᱠᱚ ᱠᱟᱢᱟᱣ ᱮᱫᱟ ᱚᱱᱟ ᱯᱷᱮᱥᱵᱩᱠ, ᱤᱱᱥᱴᱟᱜᱨᱟᱢ, ᱤᱭᱩᱴᱩᱵᱽ, ᱟᱭᱢᱟ ᱰᱷᱮᱨ ᱯᱞᱮᱴᱯᱷᱚᱨᱢ ᱠᱷᱚᱱ, ᱚᱱᱟ ᱠᱚ ᱯᱞᱮᱴᱯᱷᱚᱨᱢ ᱠᱷᱚᱱ ᱩᱱᱠᱩ ᱯᱟᱵᱽᱞᱤᱠ ᱯᱚᱭᱥᱟ ᱠᱚ ᱠᱟᱢᱟᱣ ᱮᱫᱟ ᱟᱨ ᱚᱱᱟ ᱴᱮᱠᱥ ᱟᱡ ᱵᱟᱭ ᱧᱟᱢ ᱮᱫᱟ, ᱚᱱᱟ ᱠᱷᱟᱹᱛᱤᱨ ᱛᱮ ᱩᱱᱤ ᱚᱱᱟᱭ ᱵᱮᱱᱰ ᱠᱮᱫᱟ᱾ ᱟᱨ ᱡᱟᱦᱟᱸ ᱮᱯ ᱵᱮᱱᱰ ᱮᱱ ᱠᱷᱟᱹᱛᱤᱨ ᱛᱮ ᱥᱩᱫᱷᱩ ᱚᱱᱟ ᱢᱚᱛᱚᱡ ᱛᱮᱫᱚ ᱱᱤᱭᱟᱹ ᱯᱨᱚᱴᱮᱥᱴ ᱫᱚ ᱵᱟᱝ, ᱟᱨᱦᱚᱸ ᱟᱭᱢᱟ ᱰᱷᱮᱨ ᱚᱱᱠᱟ ᱠᱟᱨᱚᱱ ᱦᱮᱱᱟᱜᱼᱟ᱾ ᱛᱮᱥᱟᱨ ᱠᱟᱨᱚᱱ ᱫᱚ ᱱᱤᱭᱟᱹ ᱠᱟᱱᱟ, ᱡᱟᱦᱟᱸ ᱫᱚ ᱞᱟᱹᱴᱩ ᱞᱟᱹᱴᱩ ᱚᱱᱠᱟ ᱥᱚᱨᱠᱟᱨ ᱱᱮᱛᱟ ᱠᱚ ᱵᱮᱱᱟᱜ ᱠᱟᱱᱟ ᱟᱨ ᱞᱟᱹᱴᱩ ᱞᱟᱹᱴᱩ ᱵᱷᱟᱥᱚᱱ ᱮᱢ ᱠᱟᱛᱮ ᱩᱱᱠᱩ ᱵᱟᱪᱚᱱ ᱠᱚ ᱮᱢᱟᱣᱟᱠᱚ ᱠᱟᱱᱟ, ᱱᱤᱭᱟᱹ ᱞᱮ ᱪᱤᱠᱟᱹᱭᱟ, ᱦᱟᱱᱟ ᱞᱮ ᱪᱤᱠᱟᱹᱭᱟ, ᱢᱮᱱᱠᱷᱟᱱ ᱩᱱᱠᱩ ᱵᱮᱱᱟᱣ ᱠᱟᱛᱮ ᱛᱟᱭᱚᱢ ᱛᱮ ᱚᱱᱟ ᱪᱮᱫ ᱦᱚᱸ ᱵᱟᱝ ᱠᱚ ᱪᱤᱠᱟᱹᱭᱮᱫᱟ, ᱚᱱᱟ ᱠᱚ ᱨᱟᱸᱜᱟᱣ ᱠᱚ ᱫᱚᱦᱚ ᱠᱟᱜ ᱠᱟᱱ ᱛᱟᱦᱮᱱᱚᱜᱼᱟ᱾ ᱟᱨ ᱚᱱᱟ ᱫᱤᱥᱚᱢ ᱨᱮᱱ ᱯᱟᱵᱽᱞᱤᱠ ᱠᱚ, ᱚᱱᱟ ᱫᱤᱥᱚᱢ ᱨᱮᱱ ᱥᱚᱨᱠᱟᱨ, ᱯᱨᱟᱭᱤᱢ ᱢᱤᱱᱤᱥᱴᱟᱨ, ᱩᱱᱠᱩ ᱠᱚ ᱱᱚᱠᱨᱤ ᱨᱳᱡᱽᱜᱟᱨ ᱵᱟᱭ ᱮᱢ ᱫᱟᱲᱮᱭᱟᱠᱚ ᱠᱟᱱᱛᱮ, 50-60% ᱫᱚ ᱵᱤᱫᱮᱥ ᱨᱮᱠᱚ ᱠᱟᱢᱟᱣ ᱠᱟᱛᱮ ᱟᱠᱚ ᱠᱚ ᱟᱹᱥᱩᱞᱚᱜ ᱠᱟᱱᱟ᱾ ᱟᱨ ᱤᱱᱟᱹᱜ 60% ᱦᱚᱲ ᱱᱮᱯᱟᱞ ᱨᱮᱱ ᱫᱚ ᱵᱟᱨᱦᱮ ᱵᱤᱫᱮᱥ ᱨᱮᱠᱚ ᱠᱷᱟᱴᱟᱜ ᱠᱟᱱᱟ᱾ ᱟᱨ ᱚᱲᱟᱜ ᱨᱮ ᱡᱟᱦᱟᱸ ᱛᱤᱱᱟᱹᱜ ᱜᱮ ᱦᱚᱲ ᱦᱮᱱᱟᱜ ᱠᱚ ᱛᱟᱠᱚᱣᱟ, ᱩᱱᱠᱩ ᱠᱚ ᱥᱟᱶᱛᱮ ᱟᱠᱚ ᱜᱟᱞᱢᱟᱨᱟᱜ ᱞᱟᱹᱜᱤᱫ, ᱨᱚᱲ ᱞᱟᱹᱜᱤᱫ ᱯᱷᱮᱥᱵᱩᱠ, ᱚᱱᱠᱟ ᱢᱮᱥᱮᱧᱡᱟᱨ ᱯᱞᱮᱴᱯᱷᱚᱨᱢ ᱮᱯ ᱠᱚ ᱤᱭᱩᱡᱮᱫ ᱛᱟᱦᱮᱱᱚᱜᱼᱟ ᱚᱱᱟ ᱨᱚᱲ ᱞᱟᱹᱜᱤᱫ ᱛᱮ᱾ ᱟᱨ ᱚᱱᱟ ᱠᱚ ᱵᱚᱱᱫᱚᱜ ᱠᱚ ᱠᱟᱱ ᱛᱟᱠᱚ ᱠᱷᱟᱹᱛᱤᱨ ᱛᱮ ᱩᱱᱠᱩ ᱚᱱᱟ ᱯᱨᱚᱴᱮᱥᱴ ᱠᱚ ᱥᱩᱨᱩ ᱠᱮᱫᱟ᱾ ᱟᱨ ᱚᱠᱚᱭ ᱦᱚᱸ ᱚᱠᱚᱭᱟᱜ ᱚᱫᱷᱤᱠᱟᱨ ᱵᱟᱹᱱᱩᱜᱼᱟ ᱡᱟᱦᱟᱸ ᱫᱚ ᱢᱤᱫ ᱦᱚᱲᱟᱜ ᱡᱤᱣᱤ ᱟᱞᱟᱭ ᱞᱟᱹᱜᱤᱫ, ᱢᱮᱱᱠᱷᱟᱱ ᱱᱚᱰᱮ ᱟᱭᱢᱟ ᱦᱚᱲᱟᱜ ᱡᱤᱣᱤ ᱪᱟᱞᱟᱣ ᱮᱱᱟ᱾ ᱟᱨ ᱟᱹᱛᱩ ᱴᱚᱞᱟ ᱠᱚᱨᱮᱱ ᱵᱩᱡᱩᱨ ᱵᱚᱭᱮᱥ ᱠᱚ ᱦᱚᱲ ᱠᱚᱠᱚ ᱢᱮᱱ ᱦᱚᱪᱚᱭᱮᱫᱟ ᱡᱮ ᱥᱳᱥᱟᱞ ᱢᱤᱰᱤᱭᱟ ᱯᱞᱮᱴᱯᱷᱚᱨᱢ ᱵᱚᱱᱫ ᱮᱱ ᱠᱷᱟᱹᱛᱤᱨ ᱛᱮ ᱱᱩᱠᱩ ᱡᱮᱱ ᱡᱤ ᱯᱨᱚᱴᱮᱥᱴ ᱠᱚ ᱥᱩᱨᱩ ᱠᱮᱫᱟ, ᱪᱮᱫ ᱪᱤᱠᱟᱹᱭᱮᱱ ᱛᱟᱠᱚᱣᱟ ᱱᱤᱱᱟᱹᱜ᱾ ᱛᱚ ᱥᱳᱥᱟᱞ ᱢᱤᱰᱤᱭᱟ ᱠᱷᱚᱱ ᱱᱩᱠᱩ ᱟᱭᱢᱟ ᱰᱷᱮᱨ ᱭᱩᱛᱷ ᱠᱚᱲᱟ ᱠᱩᱲᱤ ᱠᱚ ᱤᱭᱩᱴᱩᱵᱽ ᱨᱮ, ᱯᱞᱮᱴᱯᱷᱚᱨᱢ ᱥᱳᱥᱟᱞ ᱢᱤᱰᱤᱭᱟ ᱨᱮ ᱟᱭᱢᱟ ᱰᱷᱮᱨ ᱱᱚᱝᱠᱟ ᱚᱱᱞᱟᱭᱤᱱ ᱮᱯ ᱨᱮ ᱵᱷᱤᱰᱤᱭᱳ ᱠᱚ ᱵᱮᱱᱟᱣ ᱠᱟᱛᱮ ᱯᱚᱭᱥᱟ ᱟᱨᱱᱤᱝ ᱨᱳᱡᱽᱜᱟᱨ ᱦᱩᱭᱩᱜ ᱠᱟᱱ ᱛᱟᱠᱚ ᱛᱟᱦᱮᱱᱚᱜᱼᱟ, ᱢᱮᱱᱠᱷᱟᱱ ᱚᱱᱟ ᱵᱚᱱᱫᱚᱭᱮᱱ ᱛᱟᱠᱚᱣᱟ᱾ ᱛᱚ ᱚᱱᱟ ᱠᱚ ᱠᱷᱟᱹᱛᱤᱨ ᱛᱮ ᱟᱨ ᱥᱳᱥᱟᱞ ᱢᱤᱰᱤᱭᱟ ᱱᱤᱱᱟᱹᱜ ᱯᱟᱣᱟᱨᱟᱜ ᱠᱟᱱᱟ ᱡᱮ ᱟᱢᱟᱜ ᱠᱟᱛᱷᱟ ᱫᱤᱥᱚᱢ ᱦᱚᱲ ᱴᱷᱮᱱ ᱮᱢ ᱯᱟᱥᱱᱟᱣ ᱫᱟᱲᱮᱭᱟᱜᱼᱟ᱾ ᱟᱨ ᱥᱳᱥᱟᱞ ᱢᱤᱰᱤᱭᱟ ᱵᱚᱱᱫᱚ ᱨᱮᱱᱟᱜ, ᱵᱮᱱ ᱨᱮᱱᱟᱜ ᱠᱟᱨᱚᱱ ᱫᱚ ᱟᱨᱚ ᱱᱤᱭᱟᱹ᱾ Afford this luxurious life? We can afford this because my father is shameless. He steals money from taxes and other funding to our country, Nepal. ᱡᱟᱦᱟᱸ ᱫᱚ, ᱡᱟᱦᱟᱸ ᱠᱟᱛᱷᱟ ᱩᱱᱤ ᱥᱚᱨᱠᱟᱨ ᱪᱚᱴ ᱨᱮᱠᱚ ᱞᱟᱜᱟᱣᱮᱫ ᱛᱟᱦᱮᱱᱚᱜᱼᱟ, ᱡᱟᱦᱟᱸ ᱠᱚ ᱠᱟᱛᱷᱟ ᱠᱚ ᱩᱱᱠᱩ ᱠᱚ ᱨᱟᱠᱟᱵᱮᱫ ᱛᱟᱦᱮᱱᱚᱜᱼᱟ ᱡᱟᱱᱛᱟ ᱯᱟᱵᱽᱞᱤᱠ, ᱟᱨ ᱚᱱᱟ ᱠᱚ ᱠᱟᱛᱷᱟ ᱫᱟᱵᱟᱣ ᱨᱮᱱᱟᱜ, ᱵᱚᱱᱫᱚᱭ ᱨᱮᱱᱟᱜ, ᱟᱨ ᱚᱱᱟᱛᱮ ᱚᱱᱟ ᱥᱳᱥᱟᱞ ᱢᱤᱰᱤᱭᱟᱭ ᱵᱮᱱ ᱦᱚᱪᱚ ᱠᱮᱫᱟ᱾